ᱦᱟᱭ ᱯᱷᱨᱮᱱᱰ, ᱦᱟᱭ᱾ ᱡᱚᱛᱚ ᱠᱚᱜᱮ ᱥᱟᱹᱜᱩᱱ ᱫᱟᱨᱟᱢ ᱥᱤᱵᱟᱱᱤ ᱥᱳᱱᱩ ᱵᱞᱚᱜ ᱨᱮ᱾ ᱪᱮᱫ ᱠᱚ ᱢᱮᱛᱟᱜᱼᱟ, ᱱᱤᱛ ᱜᱮ ᱵᱟᱹᱭᱦᱟᱹᱲ ᱠᱷᱚᱱ ᱤᱧ ᱦᱤᱡᱩᱜ ᱠᱟᱱᱟ ᱤᱧ ᱫᱚ᱾ ᱛᱚ ᱪᱮᱫ ᱠᱚ ᱢᱮᱛᱟᱜᱼᱟ, ᱱᱤᱛᱚᱜ ᱫᱚ ᱚᱲᱟᱜ ᱛᱤᱧ ᱦᱮᱡ ᱮᱱᱟ᱾ ᱱᱚᱜᱼᱚᱭ ᱛᱟᱞᱮ ᱦᱚᱸ ᱱᱚᱝᱠᱟ ᱰᱮᱡ ᱰᱮᱡ ᱚᱱᱮ ᱜᱟᱹᱰᱭᱟᱹ ᱛᱟᱞᱮ, ᱯᱷᱤᱨ ᱦᱚᱸ ᱚᱸᱰᱮ ᱛᱟᱞᱮ ᱪᱟᱯᱟᱠᱚᱞ᱾ ᱟᱨ ᱱᱩᱭ ᱢᱤᱫᱴᱮᱡ ᱵᱟᱹᱵᱩ ᱠᱚᱲᱟ ᱦᱮᱡ ᱮᱱᱟ, ᱤᱧ ᱵᱚᱭᱦᱟ ᱠᱚᱲᱟ᱾ ᱦᱟᱭ ᱢᱮ ᱵᱟᱹᱵᱩ, ᱦᱟᱭ᱾ ᱦᱟᱭ ᱠᱮᱫᱟᱭ, ᱵᱟᱝ ᱞᱟᱸᱜᱟᱜ ᱠᱟᱱᱟᱭ᱾ ᱟᱨ ᱱᱚᱜᱼᱚᱭ ᱱᱤᱛᱚᱜ ᱫᱚ ᱚᱲᱟᱜ ᱛᱮᱞᱤᱧ ᱪᱟᱞᱟᱜ ᱠᱟᱱᱟ᱾ ᱦᱤᱡᱩᱜ ᱢᱮ, ᱤᱧ ᱦᱮᱵᱮ ᱢᱮᱭᱟ᱾ ᱚᱲᱟᱜ ᱛᱮᱞᱤᱧ ᱪᱟᱞᱟᱜ ᱠᱟᱱᱟ ᱱᱤᱛᱚᱜ ᱫᱚ᱾ ᱱᱚᱜᱼᱚᱭ ᱛᱟᱞᱮ ᱚᱲᱟᱜ ᱫᱚ᱾ ᱱᱚᱸᱰᱮ ᱫᱚ ᱤᱧ ᱪᱟᱪᱤ ᱫᱚᱭ ᱡᱮᱨᱮᱲ ᱠᱟᱱᱟ᱾ ᱧᱮᱞᱮ ᱯᱮ ᱪᱮᱫ ᱞᱮᱠᱟ ᱡᱮᱨᱮᱲ ᱠᱚ, ᱪᱮᱫ ᱞᱮᱠᱟᱭ ᱡᱮᱨᱮᱲ ᱫᱟ, ᱧᱮᱞ ᱛᱟᱭ ᱯᱮ᱾ ᱢᱚᱡᱽ ᱜᱮ ᱡᱮᱨᱮᱲ ᱫᱟ ᱥᱮ ᱵᱟᱹᱲᱤᱡ ᱜᱮ ᱡᱮᱨᱮᱲ ᱫᱟ? ᱟᱹᱰᱤ ᱰᱷᱮᱨ ᱦᱟᱥᱟᱭ ᱞᱮᱵᱮᱫ ᱠᱟᱫᱟ᱾ ᱦᱟᱱᱮ ᱮᱱᱟᱱᱚᱜ ᱱᱤᱭᱟᱹ ᱦᱟᱥᱟ ᱫᱚᱞᱤᱧ ᱟᱹᱜᱩ ᱠᱟᱫᱟ ᱮᱱᱟᱱᱚᱜ ᱜᱮ᱾ ᱟᱨ ᱱᱚᱜᱼᱚᱭ ᱛᱟᱞᱮ ᱢᱤᱫᱴᱮᱡ ᱚᱲᱟᱜ ᱫᱚ, ᱦᱟᱱᱮ ᱚᱱᱛᱮ ᱨᱮ ᱛᱟᱞᱮ ᱢᱤᱫᱴᱮᱡ ᱚᱲᱟᱜ᱾ ᱟᱨ ᱱᱩᱜᱼᱩ ᱵᱟᱹᱵᱩ ᱠᱚᱲᱟ ᱫᱚ ᱱᱤᱛ ᱜᱮ ᱦᱮᱡ ᱮᱱᱟ ᱜᱟᱛᱮ ᱠᱷᱚᱡ, ᱜᱟᱛᱮ ᱠᱷᱚᱡ᱾ ᱦᱮᱸ, ᱦᱮᱸ, ᱜᱟᱛᱮ ᱠᱷᱚᱡ ᱦᱮᱡ ᱮᱱᱟ ᱫᱚ᱾ ᱱᱤᱛ ᱜᱮ ᱦᱮᱡ ᱮᱱᱟ ᱜᱟᱛᱮ ᱠᱷᱚᱡ ᱱᱩᱭ ᱫᱚ᱾ ᱞᱟᱸᱫᱟᱭ ᱫᱟᱭ, ᱠᱩᱥᱤ ᱠᱟᱱᱟᱭ ᱱᱩᱭ ᱫᱚ᱾ ᱢᱟ ᱧᱮᱞᱮ ᱯᱮ᱾ ᱫᱟᱞ ᱢᱮᱭᱟᱹᱧ᱾ ᱦᱟᱴ᱾ ᱵᱟᱝ, ᱵᱟᱝ, ᱵᱟᱵᱟ ᱠᱚ᱾ ᱟᱨ ᱚᱱᱛᱮ ᱨᱮᱦᱚᱸ ᱠᱚ ᱡᱮᱨᱮᱲᱮᱫ ᱛᱟᱞᱮᱭᱟ᱾ ᱛᱷᱚᱲᱟ ᱜᱟᱱᱤᱧ ᱩᱫᱩᱜ ᱧᱚᱜ ᱵᱚᱱ ᱛᱟᱯᱮᱭᱟ᱾ ᱚᱱᱛᱮ ᱨᱮᱠᱚ ᱡᱮᱨᱮᱲ ᱫᱟ᱾ ᱚᱸᱰᱮ ᱫᱚ ᱤᱧ ᱫᱟᱫᱤ ᱡᱮᱨᱮᱲ ᱠᱟᱱᱟ᱾ ᱦᱟᱱᱮ ᱧᱮᱞ ᱯᱮ ᱪᱮᱫ ᱞᱮᱠᱟᱭ ᱡᱮᱨᱮᱲ ᱫᱟ, ᱪᱤᱠᱟᱹᱲ ᱫᱟᱭ ᱱᱩᱭ ᱫᱚ᱾ ᱟᱨ ᱱᱚᱜᱼᱚᱭ ᱛᱟᱞᱮ ᱟᱞᱮ ᱚᱲᱟᱜ ᱫᱚ ᱫᱷᱟᱫᱨᱮ ᱫᱷᱟᱫᱨᱮ ᱮᱛᱮ᱾ ᱯᱷᱮᱰᱚᱜ ᱢᱮ ᱫᱩ᱾ ᱦᱟᱭ ᱯᱷᱨᱮᱱᱰ, ᱤᱧᱟᱹᱜ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱤᱧ ᱫᱚ ᱛᱮᱦᱮᱧ ᱫᱚᱧ ᱡᱮᱨᱮᱲ ᱠᱟᱱᱟ᱾ ᱚᱸᱰᱮ ᱫᱚ ᱪᱩᱞᱦᱟᱹᱧ ᱡᱩᱛ ᱞᱟᱹᱜᱤᱫᱼᱟ ᱵᱚᱞᱮ, ᱟᱨ ᱚᱸᱰᱮ ᱫᱚᱧ ᱡᱮᱨᱮᱲ ᱫᱟ᱾ ᱟᱫᱚ ᱱᱤᱛᱚᱜ ᱫᱚ ᱵᱟᱹᱧ ᱡᱩᱛᱟ ᱪᱩᱞᱦᱟᱹ ᱫᱚ, ᱪᱮᱫᱟᱜ ᱥᱮ ᱦᱟᱥᱟ ᱞᱮᱦᱮᱨ ᱜᱤᱧ ᱞᱮᱵᱮᱫ ᱠᱟᱫᱟ, ᱢᱚᱛᱞᱚᱵ ᱵᱟᱝ ᱡᱩᱛᱩᱜ ᱛᱤᱧᱟᱹ, ᱚᱱᱟ ᱤᱭᱟᱹᱛᱮ ᱜᱟᱯᱟᱧ ᱡᱩᱛᱟ ᱦᱟᱸᱜ᱾ ᱪᱮᱫ ᱞᱮᱠᱟ? ᱫᱚ ᱦᱟᱸᱜ ᱤᱧ ᱡᱩᱛᱟ, ᱤᱴᱟᱹ ᱠᱚᱫᱚᱧ ᱤᱭᱟᱹ ᱴᱷᱤᱠ ᱠᱟᱫᱟ, ᱟᱫᱚ ᱜᱟᱯᱟ ᱦᱟᱸᱜ ᱥᱮᱛᱟᱜ ᱨᱤᱧ ᱡᱩᱛᱟ᱾ ᱱᱚᱸᱰᱮ ᱛᱟᱭ ᱤᱴᱟᱹ ᱫᱚ ᱱᱚᱜᱼᱚᱭ, ᱱᱚᱸᱰᱮ ᱦᱟᱸᱜ ᱜᱟᱯᱟ ᱡᱩᱛᱟ ᱪᱩᱞᱦᱟᱹ᱾ ᱜᱟᱯᱟ ᱦᱟᱸᱜ ᱤᱧ ᱩᱫᱩᱜ ᱯᱮᱭᱟ ᱪᱮᱫ ᱞᱮᱠᱟᱧ ᱡᱩᱛᱟ, ᱵᱟᱲᱟᱭᱟᱹᱧ ᱥᱮ ᱵᱟᱹᱧ ᱵᱟᱲᱟᱭᱟ᱾ ᱵᱟᱠᱚ ᱩᱫᱩᱜ ᱯᱮᱭᱟ᱾ ᱡᱟᱦᱟᱸ ᱞᱮᱠᱟ ᱞᱮ ᱡᱩᱛ ᱠᱟᱜ ᱠᱟᱱᱟ᱾ ᱟᱨ ᱦᱚᱸᱜᱼᱚ ᱱᱚᱸᱰᱮ ᱛᱟᱞᱮ ᱤᱭᱟᱹ ᱵᱟᱲᱜᱮ, ᱪᱮᱫ ᱠᱚ ᱢᱮᱛᱟᱜᱼᱟ, ᱱᱚᱸᱰᱮ ᱫᱚ ᱪᱟᱥ ᱤᱭᱟᱹ, ᱪᱮᱫ ᱠᱚ ᱢᱮᱛᱟᱜᱼᱟ, ᱛᱟᱨᱠᱟᱨᱤ ᱞᱮ ᱨᱚᱦᱚᱭ ᱠᱟᱫᱟ᱾ ᱦᱟᱱᱮ ᱦᱟᱸᱰᱮ ᱛᱟᱞᱮ ᱦᱚᱨᱦᱚ ᱵᱟᱞᱟ ᱨᱚᱦᱚᱭᱮᱫ ᱛᱟᱞᱮᱭᱟ ᱦᱳᱭ ᱩᱱᱤ ᱫᱚ᱾ ᱟᱨ ᱢᱤᱫᱴᱮᱡ ᱫᱚ ᱦᱚᱸᱜᱼᱚᱭ ᱡᱷᱤᱸᱜᱟᱹ ᱠᱚ ᱪᱮᱫ ᱞᱮᱠᱟ ᱡᱚ ᱠᱟᱱ ᱛᱟᱞᱮᱭᱟ, ᱦᱚᱸᱜᱼᱚᱭ ᱟᱪᱪᱷᱟ ᱧᱮᱞ ᱯᱮ, ᱦᱚᱸᱜᱼᱚᱭ ᱵᱤᱱᱟᱹ ᱠᱷᱟᱫᱽ ᱛᱮ, ᱚᱱᱟ ᱦᱚᱸ ᱠᱷᱟᱫᱽ ᱦᱚᱸ ᱵᱟᱞᱮ ᱞᱟᱜᱟᱣᱟᱜ ᱠᱟᱱᱟ, ᱦᱚᱸᱜᱼᱚᱭ ᱛᱟᱞᱮ᱾ ᱟᱨ ᱦᱚᱸᱜᱼᱚ ᱱᱚᱸᱰᱮ ᱡᱷᱤᱸᱜᱟᱹ ᱡᱚ ᱠᱟᱱᱟ ᱟᱹᱰᱤ ᱢᱚᱡᱽ᱾ ᱯᱷᱤᱨ ᱦᱚᱸᱜᱼᱚ ᱱᱚᱸᱰᱮ ᱦᱚᱸ ᱢᱮᱱᱟᱜᱼᱟ, ᱦᱚᱸᱜᱼᱚᱭ ᱱᱚᱸᱰᱮ ᱫᱚ ᱤᱭᱟᱹ ᱛᱟᱦᱮᱸ ᱠᱟᱱᱟ, ᱢᱩᱨᱟᱹᱭ ᱛᱟᱦᱮᱸ ᱠᱟᱱᱟ᱾ ᱦᱟᱱᱮ ᱯᱮ ᱧᱮᱞ ᱫᱟᱲᱮᱭᱟᱜᱼᱟ ᱦᱟᱱᱮ᱾ ᱟᱨ ᱪᱮᱫ ᱠᱚ ᱢᱮᱛᱟᱜᱼᱟ, ᱦᱚᱸᱜᱼᱚ ᱱᱚᱛᱮ ᱫᱚ ᱪᱟᱯᱟᱠᱚᱞ ᱠᱟᱱ ᱛᱟᱞᱮᱭᱟ, ᱚᱸᱰᱮ ᱦᱚᱸ ᱦᱟᱥᱟ ᱠᱚ ᱥᱤᱯᱤ ᱟᱠᱟᱫ ᱛᱟᱞᱮᱭᱟ᱾ ᱧᱮᱞ ᱦᱚᱪᱚ ᱫᱟᱲᱮᱭᱟᱯᱮᱭᱟᱹᱧ ᱟᱹᱰᱤ ᱢᱚᱡᱽ, ᱪᱮᱫ ᱠᱚ ᱢᱮᱛᱟᱜᱼᱟ, ᱢᱤᱫᱴᱮᱡ ᱟᱲᱟᱜ ᱢᱮᱱᱟᱜ ᱛᱟᱞᱮᱭᱟ᱾ ᱦᱳᱭ, ᱚᱱᱟ ᱟᱲᱟᱜ ᱜᱮ ᱯᱟᱥᱮᱡ ᱛᱮᱦᱮᱧ ᱧᱚᱜ ᱞᱮ ᱩᱛᱩ ᱟᱠᱟᱫᱟ᱾ ᱱᱚᱜᱼᱚᱭ ᱛᱟᱞᱮ ᱢᱟᱹᱨᱤᱪ ᱵᱟᱲᱜᱮ ᱠᱚ, ᱱᱚᱜᱼᱚᱭ ᱛᱟᱞᱮ ᱧᱮᱞ ᱛᱟᱞᱮ ᱯᱮ ᱟᱪᱪᱷᱟ᱾ ᱟᱨ ᱱᱚᱜᱼᱚᱭ ᱛᱟᱞᱮ ᱤᱭᱟᱹ ᱟᱲᱟᱜ ᱟᱹᱰᱤ ᱢᱚᱡᱽ ᱤᱭᱟᱹ ᱠᱟᱱᱟ, ᱫᱟᱨᱮ ᱠᱟᱱᱟ ᱦᱟᱝ᱾ ᱧᱮᱞ ᱯᱮᱥᱮ, ᱦᱟᱱᱮ ᱧᱮᱞ ᱧᱟᱢᱚᱜ ᱠᱟᱱ, ᱦᱩᱭᱱᱟ, ᱛᱤᱱᱟᱹᱜ ᱢᱚᱡᱽ ᱫᱟᱨᱮ ᱠᱟᱱᱟ ᱦᱟᱝ᱾ ᱟᱨ ᱪᱮᱫ ᱠᱚ ᱢᱮᱛᱟᱜᱼᱟ, ᱦᱟᱱᱮ ᱦᱟᱸᱰᱮ ᱛᱟᱞᱮ ᱠᱚᱸᱰᱷᱟ, ᱦᱟᱱᱮ ᱠᱚᱸᱰᱷᱟ ᱠᱟᱱ ᱛᱟᱞᱮᱭᱟ ᱚᱱᱟ ᱫᱚ᱾ ᱯᱷᱤᱨ ᱱᱚᱸᱰᱮ ᱫᱚ ᱮᱭᱥᱮ ᱜᱮ ᱵᱟᱲᱜᱮ ᱠᱟᱱ ᱛᱟᱞᱮᱭᱟ ᱵᱚᱞᱮ, ᱚᱲᱟᱜ ᱥᱟᱴᱷᱟᱣ ᱠᱟᱱ ᱜᱮᱭᱟ, ᱟᱫᱚ ᱮᱭᱥᱮ ᱜᱮ ᱛᱟᱨᱠᱟᱨᱤ ᱠᱚᱞᱮ ᱨᱚᱦᱚᱭ ᱦᱟᱛᱟᱲ ᱫᱟ ᱱᱚᱸᱰᱮ ᱫᱚ᱾ ᱟᱨ ᱠᱤᱪᱨᱤᱡ ᱯᱷᱨᱮᱱᱰ ᱟᱹᱣᱨᱤᱧ ᱥᱟᱯᱷᱟᱭᱟ, ᱚᱸᱰᱮ ᱛᱤᱧ, ᱱᱚᱜᱼᱚᱭ ᱱᱚᱸᱰᱮ ᱤᱧᱟᱹᱜ ᱴᱤ ᱥᱟᱨᱴ ᱠᱟᱱᱟ᱾ ᱟᱨ ᱥᱠᱩᱞ ᱦᱚᱸ ᱵᱟᱹᱧ ᱪᱟᱞᱟᱣ ᱞᱮᱱᱟ ᱛᱮᱦᱮᱧ ᱫᱚ, ᱚᱲᱟᱜ ᱨᱮ ᱠᱟᱹᱢᱤ ᱛᱟᱦᱮᱸ ᱠᱟᱱᱟ, ᱚᱱᱟ ᱤᱭᱟᱹᱛᱮ ᱥᱠᱩᱞ ᱵᱟᱹᱧ ᱪᱟᱞᱟᱣ ᱞᱮᱱᱟ᱾ ᱟᱫᱚ ᱱᱤᱛᱚᱜ ᱫᱚ ᱪᱮᱫ ᱠᱚ ᱢᱮᱛᱟᱜᱼᱟ, ᱦᱚᱸᱜᱼᱚ ᱱᱚᱱᱛᱮᱧ ᱦᱤᱡᱩᱜ ᱠᱟᱱᱟ ᱵᱟᱲᱜᱮ ᱥᱮᱫ, ᱟᱨᱦᱚᱸ ᱟᱹᱞᱩ ᱵᱟᱲᱜᱮ ᱠᱚᱧ ᱧᱮᱞ ᱦᱚᱪᱚᱭᱮᱫ ᱵᱚᱱ ᱛᱟᱵᱚᱱᱟ᱾ ᱦᱮᱸ, ᱟᱹᱞᱩ ᱵᱟᱲᱜᱮ ᱠᱚᱧ ᱧᱮᱞ ᱦᱚᱪᱚ ᱵᱚᱱ᱾ ᱦᱮᱸ ᱯᱷᱨᱮᱱᱰ, ᱱᱤᱛᱚᱜ ᱫᱚ ᱟᱹᱞᱩ ᱵᱟᱲᱜᱮᱧ ᱦᱮᱡ ᱮᱱᱟ᱾ ᱱᱚᱜᱼᱚᱭ ᱛᱟᱞᱮ ᱟᱹᱞᱩ ᱵᱟᱲᱜᱮ, ᱦᱟᱱᱮ ᱧᱮᱞ ᱛᱟᱞᱮ ᱯᱮ, ᱦᱟᱱᱮ ᱛᱤᱱᱟᱹᱜ ᱥᱟᱺᱜᱤᱧ ᱫᱷᱟᱹᱨᱤᱡ ᱪᱟᱞᱟᱣ ᱠᱟᱱᱟ ᱦᱟᱝ᱾ ᱦᱟᱱᱮ ᱛᱟᱞᱮ ᱟᱹᱞᱩ ᱵᱟᱲᱜᱮ ᱟᱹᱰᱤ ᱢᱚᱡᱽ ᱡᱟᱱᱟᱢ ᱠᱟᱱᱟ᱾ ᱱᱤᱭᱟᱹ ᱠᱚᱫᱚ ᱤᱧ ᱜᱤᱧ ᱯᱩ ᱟᱠᱟᱫᱟ᱾ ᱱᱚᱜᱼᱚᱭ ᱛᱤᱱᱟᱹᱜ ᱟᱹᱰᱤ ᱤᱭᱟᱹ ᱯᱟᱹᱥᱤᱱᱟ ᱪᱷᱩᱣᱟᱣ ᱠᱟᱛᱮ ᱯᱩ ᱦᱩᱭ ᱠᱟᱱ ᱛᱤᱧᱟᱹ ᱮᱱᱛᱮᱫ ᱯᱷᱨᱮᱱᱰ, ᱪᱮᱫ ᱤᱧ ᱞᱟᱹᱭ ᱯᱮᱭᱟ᱾ ᱚᱲᱟᱜ ᱨᱮ ᱟᱹᱰᱤ ᱡᱟᱹᱥᱛᱤ ᱠᱚ ᱠᱟᱹᱢᱤ ᱦᱚᱪᱚᱭᱮᱫᱤᱧᱟ, ᱵᱟᱹᱧ ᱠᱟᱹᱢᱤᱭᱮᱫ ᱠᱟᱱ ᱠᱷᱟᱡ ᱠᱚ ᱮᱜᱮᱨ ᱛᱤᱧᱟᱹ ᱛᱚ᱾ ᱚᱱᱟ ᱤᱭᱟᱹᱛᱮ ᱟᱨ ᱦᱚᱸᱜᱼᱚᱭ ᱛᱟᱞᱮ, ᱦᱚᱸᱜᱼᱚᱭ ᱟᱹᱞᱩ ᱛᱟᱞᱮ, ᱦᱚᱸᱜᱼᱚᱭ ᱟᱹᱰᱤ ᱰᱷᱮᱨ ᱟᱹᱞᱩ ᱡᱟᱱᱟᱢ ᱠᱟᱱ ᱛᱟᱞᱮᱭᱟ, ᱢᱚᱡᱽ ᱜᱮ ᱡᱚᱢ ᱵᱟᱲᱟᱭᱟᱞᱮ ᱦᱟᱸᱜ ᱯᱷᱨᱮᱱᱰ, ᱟᱨ ᱟᱯᱮ ᱠᱚᱦᱚᱸ ᱞᱮ ᱮᱢᱟ ᱯᱮᱭᱟ ᱦᱟᱸᱜ᱾ ᱟᱫᱚ ᱵᱷᱤᱰᱤᱭᱳ ᱵᱟᱯᱮ ᱞᱟᱭᱤᱠ ᱫᱟ, ᱵᱟᱯᱮ ᱥᱮᱭᱟᱨ ᱫᱟ, ᱛᱚ ᱵᱟᱯᱮ ᱠᱩᱥᱤᱭᱟᱛᱤᱧ ᱠᱟᱱᱟ, ᱟᱯᱮ ᱦᱚᱸ ᱥᱟᱯᱳᱨᱴ ᱵᱟᱯᱮ ᱤᱢᱟᱹᱧ ᱠᱟᱱᱟ, ᱚᱱᱟ ᱨᱮᱜᱮ ᱛᱷᱚ ᱵᱷᱤᱰᱤᱭᱳ ᱫᱚ ᱵᱟᱹᱧ ᱩᱫᱩᱜ ᱟᱯᱮ ᱠᱟᱱᱟ ᱢᱚᱡᱽ ᱢᱚᱡᱽ ᱫᱚ᱾ ᱛᱷᱚᱲᱟ ᱠᱩᱥᱤ ᱧᱚᱜ ᱛᱤᱧ ᱠᱷᱟᱡ ᱫᱚᱯᱮ ᱮᱱᱛᱮᱫ, ᱮᱱᱛᱮ ᱛᱷᱚᱲᱟ ᱯᱮ ᱠᱩᱥᱤ ᱧᱚᱜ ᱛᱤᱧ ᱠᱷᱟᱡ ᱫᱚ ᱢᱚᱡᱽ ᱜᱮ᱾ ᱛᱩᱲᱤ ᱠᱚ ᱟᱲᱟᱜ ᱵᱟᱲᱟᱣ ᱠᱟᱱᱟ ᱟᱞᱮ ᱥᱮᱫ ᱫᱚ᱾ ᱦᱚᱸᱜᱼᱚᱭ, ᱦᱚᱸᱜᱼᱚᱭ ᱟᱪᱪᱷᱟ, ᱟᱹᱰᱤ ᱢᱚᱡᱽ ᱛᱩᱲᱤ ᱠᱚ ᱟᱲᱟᱜ ᱠᱟᱱᱟ᱾ ᱢᱚᱡᱽ ᱜᱮ ᱥᱚᱨᱦᱟᱭ ᱛᱤᱭᱟᱹᱜ ᱛᱤᱭᱟᱹᱜ ᱦᱟᱸᱜ ᱤᱭᱟᱹᱜ ᱛᱟᱞᱮᱭᱟ, ᱵᱟᱦᱟᱜᱼᱟ᱾ ᱢᱚᱡᱽ ᱜᱮ ᱯᱷᱳᱴᱳ ᱥᱩᱴ ᱦᱩᱭᱩᱜᱼᱟ᱾ ᱤᱱᱟᱹᱠᱷᱟᱡ ᱛᱷᱟᱢᱵᱽᱱᱮᱞ ᱠᱚᱨᱮ ᱢᱚᱡᱽ ᱜᱮ ᱦᱟᱸᱜ ᱞᱮ ᱤᱭᱟᱹ ᱯᱷᱳᱴᱳ ᱞᱮ ᱞᱟᱜᱟᱣ ᱠᱟᱜᱼᱟ, ᱥᱮ ᱵᱟᱝ? ᱢᱚᱡᱽ ᱯᱷᱳᱴᱳ ᱞᱮ ᱞᱟᱜᱟᱣᱟ ᱛᱷᱚᱨ᱾ ᱦᱮᱸ, ᱟᱫᱚ ᱟᱹᱰᱤ ᱢᱚᱡᱽ ᱛᱟᱞᱮ᱾ ᱩᱱᱠᱩ ᱦᱟᱸᱰᱮ ᱢᱮᱨᱚᱢ ᱠᱚᱠᱚ ᱟᱹᱛᱤᱧ ᱫᱟ᱾ ᱟᱪᱪᱷᱟ, ᱢᱟ ᱟᱪᱪᱷᱟ ᱧᱮᱞ ᱠᱚ, ᱢᱟ ᱟᱪᱪᱷᱟ ᱧᱮᱞ ᱠᱚᱯᱮ, ᱩᱱᱠᱩ ᱢᱮᱨᱚᱢ ᱠᱚ ᱟᱹᱛᱤᱧ ᱫᱟ, ᱦᱟᱱᱠᱩ, ᱦᱟᱱᱠᱩ, ᱩᱱᱠᱩ ᱦᱟᱸᱰᱮ᱾ ᱫᱚ ᱪᱮᱫ ᱠᱚ ᱢᱮᱛᱟᱜᱼᱟ? ᱪᱮᱫ ᱯᱷᱨᱮᱱᱰ, ᱛᱤᱦᱤᱧ ᱫᱚ ᱢᱚᱡᱽ ᱵᱟᱹᱧ ᱟᱹᱭᱠᱟᱹᱣ ᱫᱟ ᱛᱷᱚᱨ, ᱛᱤᱦᱤᱧ ᱫᱚ ᱠᱟᱹᱴᱩᱵ ᱤᱧ ᱜᱮᱫ ᱠᱟᱱᱟ, ᱚᱱᱟ ᱤᱭᱟᱹᱛᱮ ᱛᱤᱦᱤᱧ ᱫᱚ ᱢᱚᱡᱽ ᱵᱟᱹᱧ ᱟᱹᱭᱠᱟᱹᱣᱮᱫ ᱛᱟᱵᱚᱱᱟ᱾ ᱟᱫᱚ ᱤᱭᱟᱹ, ᱚᱱᱠᱟ ᱜᱮ ᱦᱟᱸᱜ ᱨᱤᱡᱟᱹᱠ ᱦᱤᱞᱳᱜ ᱟᱥᱚᱞ ᱥᱟᱯᱳᱨᱴ ᱵᱟᱯᱮ ᱤᱢᱟᱹᱧ ᱠᱟᱱᱟ ᱛᱷᱚᱨ, ᱚᱱᱟ ᱨᱮᱜᱮ ᱛᱷᱚᱨ ᱥᱟᱯᱳᱨᱴ ᱯᱮ ᱤᱢᱟᱹᱧᱟ ᱛᱚᱵᱮ ᱥᱮ ᱨᱤᱡᱟᱹᱠ ᱦᱤᱞᱳᱜ ᱢᱚᱡᱽ ᱢᱚᱡᱟᱜ ᱵᱷᱤᱰᱤᱭᱳᱧ ᱵᱮᱱᱟᱣᱟ, ᱯᱷᱤᱨ ᱟᱯᱮ ᱠᱚᱧ ᱩᱫᱩᱜ ᱯᱮᱭᱟ, ᱥᱮ ᱵᱟᱝ? ᱟᱫᱚ ᱚᱱᱮ ᱟᱯᱮ ᱜᱮ ᱥᱟᱯᱳᱨᱴ ᱵᱟᱯᱮ ᱤᱢᱟᱹᱧ ᱠᱟᱱᱟ ᱛᱚ ᱪᱤᱠᱟᱹᱧ ᱵᱮᱱᱟᱣ ᱟᱯᱮᱭᱟ ᱢᱚᱡᱽ ᱢᱚᱡᱟᱜ ᱵᱷᱤᱰᱤᱭᱳ? ᱥᱟᱯᱳᱨᱴ ᱯᱮ ᱤᱢᱟᱹᱧᱟ ᱛᱚᱵᱮ ᱥᱮ᱾ ᱟᱹᱰᱤ ᱢᱚᱡᱽ, ᱟᱞᱮ ᱥᱮᱫ ᱫᱚ ᱢᱚᱡᱽ ᱜᱮ᱾ ᱟᱹᱵᱷᱤ ᱫᱚ ᱪᱮᱫ ᱪᱤᱠᱟᱹᱣ ᱠᱟᱱᱟ, ᱟᱨᱦᱚᱸ ᱱᱤᱭᱟᱹ ᱠᱚ ᱡᱟᱱᱟᱢ ᱞᱮᱱ ᱠᱷᱟᱡ ᱵᱟᱝ, ᱵᱟᱯᱨᱮ, ᱟᱹᱰᱤ ᱢᱚᱡᱽ ᱧᱮᱞᱚᱜᱼᱟ, ᱟᱹᱰᱤ ᱢᱚᱡᱽ ᱧᱮᱞᱚᱜᱼᱟ ᱯᱷᱳᱴᱳ ᱟᱢ ᱵᱟᱝ, ᱟᱹᱰᱤ ᱢᱚᱡᱽ ᱥᱤᱫᱷᱟᱹ ᱯᱷᱳᱴᱳ ᱥᱩᱴ, ᱯᱩᱨᱟᱹ ᱯᱷᱳᱴᱳ᱾ ᱱᱤᱭᱟᱹ ᱡᱟᱱᱟᱢ ᱵᱟᱲᱟ ᱞᱮᱱ ᱠᱷᱟᱡ ᱯᱩᱨᱟᱹ ᱟᱭᱢᱟ ᱦᱚᱲ ᱯᱷᱳᱴᱳᱜ ᱞᱟᱹᱜᱤᱫ ᱮᱢ ᱧᱮᱞ ᱠᱚᱣᱟ, ᱦᱟᱱᱛᱮ ᱨᱮᱦᱚᱸ ᱱᱟᱱᱛᱮ ᱨᱮᱦᱚᱸ᱾ ᱛᱚᱵᱮ ᱯᱷᱨᱮᱱᱰ, ᱛᱤᱦᱤᱧ ᱫᱚ ᱥᱠᱩᱞ ᱵᱟᱹᱧ ᱪᱟᱞᱟᱣ ᱫᱟᱲᱮᱭᱟᱫᱟ, ᱪᱮᱫᱟᱜ ᱥᱮ ᱢᱚᱡᱽ ᱵᱟᱹᱧ ᱟᱹᱭᱠᱟᱹᱣᱮᱫ ᱠᱟᱱ ᱛᱟᱦᱮᱱᱟ, ᱚᱱᱟ ᱤᱭᱟᱹᱛᱮ᱾ ᱛᱚᱵᱮ ᱪᱮᱫ ᱠᱚ ᱢᱮᱛᱟᱜᱼᱟ, ᱜᱟᱯᱟ ᱥᱮᱫ ᱫᱚ ᱯᱟᱥᱮᱡ ᱥᱠᱩᱞᱤᱧ ᱪᱟᱞᱟᱜᱼᱟ᱾ ᱤᱭᱟᱹ ᱦᱤᱞᱳᱜ ᱠᱷᱚᱡ ᱫᱚ, ᱦᱮᱸ, 8-9 ᱛᱟᱹᱨᱤᱠᱷ ᱠᱷᱚᱡ ᱫᱚ ᱤᱭᱟᱹᱜ ᱛᱟᱞᱮᱭᱟ ᱯᱷᱨᱮᱱᱰ, ᱪᱮᱫ ᱠᱚ ᱢᱮᱛᱟᱜᱼᱟ, 8-9, ᱛᱤᱦᱤᱧ 8 ᱠᱟᱱ, ᱜᱟᱯᱟ ᱠᱷᱚᱡ ᱫᱚ ᱴᱮᱥᱴ ᱠᱟᱱ ᱛᱟᱞᱮᱭᱟ, ᱮᱠᱡᱟᱢ ᱠᱟᱱ ᱛᱟᱞᱮᱭᱟ, ᱴᱮᱥᱴ ᱮᱠᱡᱟᱢ ᱪᱟᱞᱟᱜ ᱠᱟᱱ ᱛᱟᱞᱮᱭᱟ ᱜᱟᱯᱟ ᱠᱷᱚᱡ ᱫᱚ᱾ ᱟᱫᱚ ᱪᱮᱫ ᱠᱚ ᱢᱮᱛᱟᱜᱼᱟ, ᱜᱟᱯᱟ ᱫᱚ ᱯᱟᱥᱮᱡ ᱥᱠᱩᱞᱤᱧ ᱪᱟᱞᱟᱜ ᱛᱟᱵᱚᱱᱟ, ᱛᱚ ᱱᱤᱝᱠᱟ ᱵᱮᱲᱟ ᱜᱮ ᱦᱟᱸᱜ ᱤᱧ ᱩᱫᱩᱜ ᱟᱵᱚᱱ ᱛᱟᱵᱚᱱᱟ ᱤᱭᱟᱹ ᱵᱷᱤᱰᱤᱭᱳ ᱫᱚ, ᱦᱮᱸ᱾ ᱜᱟᱯᱟ ᱥᱮᱫ ᱫᱚ ᱥᱠᱩᱞᱤᱧ ᱪᱟᱞᱟᱜᱼᱟ ᱛᱷᱚᱨ, ᱚᱱᱟ ᱤᱭᱟᱹᱛᱮ᱾ ᱦᱮᱸ, ᱢᱟ ᱛᱚᱵᱮ ᱯᱷᱨᱮᱱᱰ, ᱛᱤᱦᱤᱧ ᱫᱚ ᱤᱱᱠᱟ ᱜᱮ᱾ ᱦᱮᱸ ᱢᱟ, ᱵᱟᱭ᱾